ᱪᱮᱫ ᱮᱢ ᱜᱩᱱᱟᱹᱱ ᱠᱟᱫᱟᱢ? ᱜᱩᱱᱟᱹᱱ ᱫᱟᱲᱮᱭᱟᱜ ᱠᱟᱱᱟ ᱥᱮ ᱵᱟᱝ? ᱜᱩᱱᱟᱹᱱ ᱫᱟᱲᱮᱭᱟᱜ ᱠᱟᱱ ᱜᱤᱭᱟᱹᱧ, ᱥᱚᱢᱟᱡᱽ ᱨᱮ ᱞᱟᱦᱟᱨᱮ ᱯᱟᱲᱦᱟᱣ ᱦᱩᱭᱩᱜᱼᱟ, ᱯᱷᱤᱨ ᱥᱛᱷᱤᱛᱤ ᱢᱚᱡᱽ ᱜᱮ ᱪᱟᱞᱟᱜ ᱠᱟᱱᱟ᱾ ᱟᱹᱰᱤ ᱵᱟᱹᱲᱤᱡ ᱠᱟᱛᱷᱟ, ᱞᱟᱦᱟᱨᱮ ᱢᱮᱱ ᱠᱮᱫᱟ ᱵᱚᱞᱮ ᱯᱟᱲᱦᱟᱣ ᱦᱩᱭᱩᱜᱼᱟ, ᱤᱥᱠᱮ ᱵᱟᱫ ᱥᱚᱢᱟᱡᱽ ᱜᱩᱱᱟᱹᱱᱚᱜᱼᱟ᱾ ᱢᱚᱡᱽ ᱜᱮ ᱪᱟᱞᱟᱜᱼᱟ᱾ ᱦᱳᱭ, ᱦᱳᱭ, ᱦᱳᱭ᱾ ᱦᱮᱸ᱾ ᱮᱱᱫᱟ ᱵᱚᱭᱦᱟ, ᱱᱤᱛᱚᱜ ᱤᱧ ᱢᱮᱱᱫᱟ, ᱠᱩᱲᱤ ᱯᱤᱪᱷᱮ ᱵᱟᱫᱚᱢ ᱯᱟᱲᱟᱣᱟ? ᱵᱟᱝ, ᱵᱟᱝ, ᱠᱩᱲᱤ ᱯᱤᱪᱷᱮ ᱨᱮ ᱵᱟᱝ᱾ ᱦᱮᱭ, ᱪᱟᱢ ᱯᱟᱲᱟᱣᱟ ᱭᱟᱨ? ᱵᱟᱝ, ᱵᱟᱝ᱾ ᱵᱤᱡᱽᱱᱮᱥ ᱠᱟᱱᱟ ᱢᱟ᱾ ᱡᱚ ᱢᱮᱞᱟ ᱦᱩᱭᱩᱜ ᱠᱟᱱ ᱥᱟᱯᱱᱤ ᱨᱮ ᱚᱸᱰᱮ᱾ ᱦᱮᱸ᱾ ᱵᱚᱞᱮ ᱱᱤᱭᱟᱹ ᱥᱟᱹᱦᱤ ᱦᱩᱭᱩᱜ ᱠᱟᱱᱟ ᱥᱮ ᱜᱟᱞᱟᱛ ᱦᱩᱭᱩᱜ ᱠᱟᱱᱟ? ᱱᱤᱭᱟᱹ ᱨᱟᱭ ᱞᱟᱹᱭ ᱢᱮᱥᱮ᱾ ᱢᱮᱞᱟ ᱫᱚ ᱱᱤᱭᱟᱹ ᱫᱚ ᱢᱤᱫ ᱦᱤᱥᱟᱹᱵ ᱫᱚ ᱤᱧ ᱫᱚ ᱜᱟᱞᱟᱛ ᱜᱤᱧ ᱢᱮᱛᱟᱜ ᱠᱟᱱᱟ᱾ ᱜᱟᱞᱟᱛ ᱜᱮ᱾ ᱪᱮᱠᱟᱛᱮ ᱜᱟᱞᱟᱛ ᱜᱮ? ᱥᱟᱱᱟᱢ ᱠᱚ ᱱᱤᱭᱟᱹ ANH news Santhal ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱ ᱠᱟᱢᱞᱟᱰᱤᱯ ᱪᱟᱱᱟᱵᱟᱲᱤ ᱟᱛᱳ ᱨᱮ, ᱟᱨ ᱯᱩᱨᱱᱤᱭᱟ ᱡᱮᱞᱟ, ᱟᱨ ᱫᱤᱥᱚᱢ ᱫᱚ ᱵᱤᱦᱟᱨ ᱜᱮᱠᱚ ᱢᱮᱛᱟᱜ ᱠᱟᱱᱟ᱾ ᱟᱨ ᱱᱚᱰᱮ ᱜᱮ ᱠᱩᱪ ᱱᱚᱰᱮᱱ ᱠᱚ ᱢᱟᱹᱡᱷᱤ ᱯᱟᱨᱟᱱᱤᱠ ᱥᱮ ᱢᱟᱹᱡᱷᱤ ᱥᱮ ᱢᱚᱬᱮ ᱦᱚᱲ ᱩᱱᱠᱩᱣᱟᱜ ᱠᱩᱨᱩᱢᱩᱴᱩ ᱛᱮ ᱟᱹᱰᱤ ᱢᱚᱡᱽ ᱢᱟᱹᱡᱷᱤ ᱛᱷᱟᱱ ᱠᱚ ᱥᱟᱡᱟᱣ ᱠᱟᱫᱟ ᱱᱤᱭᱟᱹ ᱟᱛᱳ ᱨᱮ᱾ ᱟᱨᱦᱚᱸᱧ ᱥᱟᱨᱦᱟᱣᱮᱫ ᱠᱚᱣᱟ᱾ ᱟᱨ ᱯᱮ ᱧᱮᱞ ᱤᱫᱤᱭᱮᱫᱤᱧᱟᱹ ᱯᱨᱚᱛᱮᱠ ᱫᱤᱱ ᱤᱧ ᱫᱚ ᱱᱤᱭᱟᱹ ᱢᱟᱹᱡᱷᱤ ᱛᱷᱟᱱ ᱨᱮᱱᱟᱜ ᱢᱚᱭᱱᱟ ᱨᱮᱜᱤᱧ ᱛᱟᱦᱮᱱ ᱠᱟᱱᱟ, ᱟᱛᱳ ᱫᱤᱥᱚᱢ ᱨᱮᱱᱟᱜ ᱢᱚᱭᱱᱟ ᱨᱮᱜᱤᱧ ᱛᱟᱦᱮᱱ ᱠᱟᱱᱟ, ᱡᱮ ᱵᱚᱞᱮ ᱟᱵᱚᱣᱟᱜ ᱵᱤᱠᱟᱥ ᱦᱩᱭᱩᱜ, ᱪᱮᱫ ᱞᱮᱠᱟᱛᱮ ᱟᱵᱚᱣᱟᱜ ᱥᱚᱢᱟᱡᱽ ᱟᱜᱮ ᱵᱟᱲᱦᱟᱜ, ᱚᱱᱟᱧ ᱠᱩᱨᱩᱢᱩᱴᱩᱧ ᱛᱟᱦᱮᱱ ᱠᱟᱱᱟ᱾ ᱟᱨ ᱠᱚ ᱟᱛᱳ ᱨᱮ ᱱᱤᱭᱟᱹ ᱫᱚ ᱟᱹᱰᱤ ᱥᱟᱨᱦᱟᱣᱟᱱ ᱢᱟᱹᱡᱷᱤ ᱛᱷᱟᱱ ᱠᱟᱱᱟ᱾ ᱟᱨ ᱠᱚ ᱟᱛᱳ ᱯᱮ ᱧᱮᱞ ᱠᱟᱜ ᱜᱮᱭᱟ, ᱤᱧ ᱩᱫᱩᱜ ᱟᱠᱟᱫ ᱯᱮ ᱜᱮᱭᱟ ᱵᱚᱞᱮ ᱚᱱᱟ ᱢᱟᱹᱡᱷᱤ ᱛᱷᱟᱱ ᱨᱮᱱᱟᱜ ᱥᱛᱷᱤᱛᱤ ᱪᱮᱫ ᱞᱮᱠᱟ ᱢᱮᱱᱟᱜᱼᱟ᱾ ᱵᱚᱞᱮ ᱵᱟᱠᱚ ᱢᱮᱱ ᱠᱮᱫᱟ ᱥᱮᱛᱟ ᱯᱩᱥᱤ ᱠᱚ ᱟᱰᱚᱣᱟᱜ ᱠᱟᱱᱟ, ᱚᱱᱟ ᱪᱮᱛᱟᱱ ᱠᱚ ᱜᱤᱛᱤᱡ ᱠᱟᱱᱟ, ᱚᱱᱟ ᱪᱮᱛᱟᱱ ᱨᱮᱠᱚ ᱫᱩᱲᱩᱵ ᱠᱟᱱᱟ, ᱞᱮᱠᱤᱱ ᱚᱱᱟ ᱠᱚᱫᱚ ᱵᱟᱝ ᱴᱷᱤᱠ ᱠᱟᱱᱟ᱾ ᱟᱜᱟᱨ ᱱᱤᱛᱚᱜ ᱟᱵᱚ ᱵᱟᱠᱚ ᱢᱮᱱ ᱠᱮᱫᱟ ᱢᱳᱫᱤ ᱥᱚᱨᱠᱟᱨ ᱦᱚᱸ ᱰᱤᱡᱤᱴᱟᱞ ᱤᱱᱰᱤᱭᱟ ᱵᱮᱱᱟᱣ ᱠᱳᱥᱤᱥ ᱠᱟᱫᱟ, ᱞᱮᱠᱤᱱ ᱟᱵᱚ ᱦᱚᱸ ᱰᱤᱡᱤᱴᱟᱞ, ᱥᱚᱨᱤ, ᱰᱤᱡᱤᱴᱟᱞ ᱥᱚᱢᱟᱡᱽ ᱵᱮᱱᱟᱣ ᱨᱮᱱᱟᱜ ᱠᱩᱨᱩᱢᱩᱴᱩᱭᱟᱵᱚᱱ᱾ ᱟᱨ ᱰᱤᱡᱤᱴᱟᱞ ᱥᱚᱢᱟᱡᱽ ᱵᱮᱱᱟᱣ ᱞᱮᱠᱷᱟᱱ ᱵᱟᱹᱭ ᱵᱟᱹᱭᱛᱮ ᱟᱵᱚᱣᱟᱜ ᱵᱤᱠᱟᱥ ᱦᱚᱸ ᱦᱩᱭᱩᱜᱼᱟ᱾ ᱟᱨ ᱪᱮᱠᱟᱛᱮ ᱱᱩᱠᱩ ᱠᱟᱹᱴᱤᱡ ᱠᱟᱹᱴᱤᱡ ᱡᱮ ᱱᱩᱠᱩ ᱠᱚ ᱜᱤᱫᱽᱨᱟᱹ ᱠᱚ ᱢᱮᱱᱟᱜ ᱠᱚ, ᱱᱩᱠᱩ ᱢᱤᱫᱴᱮᱱ ᱟᱵᱚᱨᱮᱱ ᱵᱷᱚᱵᱤᱥ ᱠᱟᱱᱟ ᱠᱚ᱾ ᱟᱜᱟᱨ ᱱᱩᱠᱩ ᱜᱮ ᱥᱟᱹᱦᱤ ᱜᱮᱭᱟᱱ ᱵᱟᱵᱚᱱ ᱮᱢᱟ ᱠᱚ ᱠᱷᱟᱱ ᱫᱚ ᱟᱵᱚ ᱵᱷᱚᱵᱤᱥ ᱠᱚ ᱵᱟᱧᱪᱟᱣᱟ? ᱵᱟᱠᱚ ᱵᱟᱧᱪᱟᱣᱟ᱾ ᱱᱩᱠᱩ ᱠᱚ ᱵᱟᱹᱲᱤᱡᱟ ᱵᱷᱚᱵᱤᱥ᱾ ᱟᱨ ᱡᱤᱛᱱᱟ ᱵᱷᱤ ᱱᱚᱰᱮ ᱭᱩᱣᱟ ᱠᱚ ᱢᱟᱹᱡᱷᱤ ᱵᱟᱵᱟ ᱢᱮᱱᱟᱭᱟ, ᱭᱩᱣᱟ ᱱᱟᱭᱠᱮ ᱠᱚ ᱢᱮᱱᱟᱜ ᱠᱚᱣᱟ, ᱭᱟᱱᱤ ᱠᱤ ᱱᱚᱰᱮ ᱡᱚᱛᱚ ᱯᱩᱨᱟᱹ ᱦᱟᱲᱟᱢ ᱦᱚᱲ ᱛᱮᱠᱚ ᱢᱤᱫ ᱟᱲᱮ ᱟᱠᱟᱫ ᱠᱚᱣᱟ᱾ ᱡᱟᱹᱱᱤᱡ ᱥᱟᱹᱨᱤ ᱜᱤᱧ ᱢᱮᱱᱫᱟ? ᱦᱚᱸ, ᱥᱟᱹᱨᱤ ᱜᱤᱧ ᱢᱮᱱᱫᱟ᱾ ᱵᱚᱞᱮ ᱦᱟᱲᱟᱢ ᱦᱚᱲ ᱫᱚᱠᱚ ᱢᱤᱫ ᱟᱲᱮ ᱟᱠᱟᱫ ᱠᱚᱣᱟ, ᱮᱠᱮᱱ ᱭᱩᱣᱟ ᱠᱚᱲᱟ ᱜᱮᱠᱚ ᱟᱜᱮ ᱠᱚ ᱦᱮᱡ ᱟᱠᱟᱱᱟ ᱱᱤᱭᱟᱹ ᱥᱚᱢᱟᱡᱽ ᱨᱮ ᱟᱜᱮ ᱵᱟᱲᱦᱟᱣ ᱞᱟᱹᱜᱤᱫ ᱛᱮ᱾ ᱟᱹᱰᱤ ᱨᱟᱹᱥᱠᱟᱹ ᱠᱟᱛᱷᱟ᱾ ᱟᱨ ᱢᱟᱹᱡᱷᱤ ᱵᱟᱵᱟ ᱚᱠᱚᱭᱴᱟᱜ ᱠᱟᱱᱟᱭ? ᱚ, ᱴᱷᱤᱠ, ᱴᱷᱤᱠ, ᱴᱷᱤᱠ᱾ ᱟᱨ ᱨᱚᱢᱮᱥ ᱴᱩᱰᱩ ᱡᱤ, ᱪᱮᱫ ᱞᱮᱠᱟ ᱱᱤᱭᱟᱹ ᱢᱟᱹᱡᱷᱤ ᱛᱷᱟᱱ, ᱵᱚᱞᱮ ᱩᱱᱟᱹᱜ ᱢᱚᱡᱽ ᱛᱤᱱᱟᱹᱜ ᱫᱤᱱ ᱠᱷᱚᱱ ᱯᱮ ᱡᱚᱛᱚᱱ ᱟᱹᱜᱩᱭᱮᱫᱟ? ᱢᱚᱛᱞᱚᱵ, ᱱᱚᱣᱟ ᱫᱚ ᱟᱹᱰᱤ ᱫᱤᱱ ᱠᱷᱚᱱ ᱜᱮᱞᱮ ᱫᱚᱦᱚ ᱟᱹᱜᱩ ᱟᱠᱟᱫᱟ ᱟᱨ ᱱᱤᱛ ᱦᱚᱸ ᱫᱚᱦᱚ ᱨᱮᱜᱮ ᱢᱮᱱᱟᱜᱼᱟ᱾ ᱢᱚᱛᱞᱚᱵ, ᱦᱚᱲ ᱦᱚᱯᱚᱱᱟᱜ ᱡᱚ ᱥᱛᱷᱤᱛᱤ ᱠᱟᱱᱟ, ᱚᱱᱟ ᱥᱛᱷᱤᱛᱤ ᱞᱮᱠᱟᱛᱮ ᱪᱟᱞᱟᱜ ᱦᱩᱭᱩᱜ ᱠᱟᱱᱟ᱾ ᱱᱤᱛᱚᱜ ᱢᱟ ᱟᱭᱢᱟ ᱞᱮᱠᱟᱱ ᱫᱷᱚᱨᱚᱢ ᱦᱮᱡ ᱮᱱᱟ, ᱟᱨ ᱥᱮ ᱱᱤᱛᱚᱜ ᱢᱟ ᱢᱟᱹᱡᱷᱤ ᱛᱷᱟᱱ ᱦᱚᱸᱵᱚ ᱤᱠᱟᱹ ᱠᱟᱜ ᱠᱟᱱᱟ᱾ ᱦᱮᱸ᱾ ᱚᱱᱟ ᱞᱮᱠᱟᱛᱮ ᱟᱞᱮ ᱫᱚ ᱥᱮᱫᱟᱭ ᱡᱩᱜᱽ ᱟᱹᱜᱤᱞ ᱦᱟᱯᱲᱟᱢ ᱠᱚ ᱢᱟᱱᱟᱣ ᱟᱹᱜᱩ ᱞᱮᱫ ᱠᱚ ᱵᱟᱵᱟ ᱛᱟᱠᱚ, ᱦᱟᱲᱟᱢ ᱦᱚᱲ, ᱚᱱᱟ ᱜᱮᱞᱮ ᱢᱟᱱᱟᱣ ᱮᱫᱟ ᱟᱨ ᱱᱤᱛ ᱫᱷᱟᱹᱨᱤᱡ ᱥᱟᱨᱦᱟᱣ ᱜᱮ ᱢᱮᱱᱟᱜ ᱛᱟᱞᱮᱭᱟ᱾ ᱦᱮᱸ᱾ ᱟᱹᱰᱤ ᱥᱟᱨᱦᱟᱣ, ᱱᱤᱭᱟᱹ ANH news ᱛᱚᱨᱚᱯ ᱠᱷᱚᱱ ᱟᱹᱰᱤ ᱥᱟᱨᱦᱟᱣᱮᱫ ᱯᱮᱭᱟ ᱱᱤᱭᱟᱹ, ᱴᱷᱤᱠ᱾ ᱟᱨ ᱟᱯᱮ ᱡᱚ ᱟᱯᱮᱭᱟᱜ ᱮᱠᱛᱟ ᱢᱮᱱᱟᱜ ᱛᱟᱯᱮ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱱᱤᱝᱠᱟᱱ ᱦᱚᱲ ᱜᱮ ᱤᱧ ᱫᱚ ᱟᱹᱰᱤ ᱟᱸᱴᱤᱧ ᱥᱟᱨᱦᱟᱣᱮᱫ ᱠᱚᱣᱟ᱾ ᱚᱠᱚᱭ ᱵᱟᱹᱲᱤᱡ ᱠᱚ ᱠᱟᱹᱢᱤ ᱠᱚ, ᱩᱱᱠᱩ ᱨᱮᱞᱤᱧ ᱵᱮᱱᱟᱣ ᱛᱟᱠᱚ ᱜᱮᱭᱟ᱾ ᱩᱱᱠᱩ ᱫᱚ ᱢᱤᱫ ᱟᱲᱮ ᱠᱷᱚᱱ ᱤᱧ ᱦᱩᱲᱩ ᱵᱷᱟᱱᱴᱟᱣ ᱤᱫᱤᱭᱮᱫ ᱠᱚᱣᱟ᱾ ᱟᱯᱮ ᱵᱟᱹᱲᱤᱡ ᱛᱚᱯᱮ ᱠᱟᱹᱢᱤᱭᱮᱫᱟ? ᱵᱟᱹᱲᱤᱡ ᱫᱚ ᱪᱮᱫ ᱮᱢ ᱠᱟᱹᱢᱤᱭᱟ? ᱦᱳᱭ᱾ ᱵᱟᱹᱲᱤᱡ ᱠᱟᱹᱢᱤ ᱠᱷᱟᱱ ᱚᱱᱟ ᱞᱟᱹᱭ ᱯᱮ᱾ ᱡᱮ ᱜᱚᱜᱚ ᱵᱟᱵᱟ ᱠᱚ ᱠᱟᱹᱢᱤ ᱟᱹᱜᱩ ᱟᱠᱟᱫᱼᱟ ᱥᱮᱫᱟᱭ ᱠᱷᱚᱡ, ᱦᱮᱸ᱾ ᱤᱱᱟᱹ ᱜᱮᱞᱮ ᱠᱟᱹᱢᱤᱭᱮᱫᱟ᱾ ᱟᱹᱰᱤ ᱨᱟᱹᱥᱠᱟᱹ ᱠᱟᱛᱷᱟ᱾ ᱟᱨ ᱟᱢᱟᱜ ᱧᱩᱛᱩᱢ ᱜᱚᱢᱠᱮ ᱪᱮᱫ ᱠᱟᱱᱟ? ᱤᱧᱟᱹᱜ ᱧᱩᱛᱩᱢ ᱢᱳᱦᱚᱱ ᱴᱩᱰᱩ᱾ ᱢᱳᱦᱚᱱ ᱴᱩᱰᱩ᱾ ᱦᱮᱸ, ᱛᱚ ᱢᱳᱦᱚᱱ ᱴᱩᱰᱩ ᱡᱤ, ᱟᱪᱪᱷᱟ, ᱥᱚᱢᱟᱡᱽ ᱵᱟᱨᱮᱛᱮ ᱪᱮᱫ ᱵᱚᱞᱮ ᱥᱟᱸᱫᱮᱥ ᱮᱢᱟ ᱠᱚ ᱠᱟᱱᱟ ᱱᱩᱠᱩ ᱡᱚ ᱜᱤᱫᱽᱨᱟᱹ ᱠᱚ ᱢᱮᱱᱟᱜ ᱠᱚ ᱟᱜᱮ ᱵᱷᱚᱵᱤᱥ ᱞᱟᱹᱜᱤᱫ ᱛᱮ? ᱟᱜᱮ ᱵᱷᱚᱵᱤᱥ ᱫᱚ ᱪᱮᱫ ᱤᱧ ᱨᱚᱲᱟ, ᱵᱚᱞᱮ ᱱᱩᱠᱩ ᱜᱤᱫᱽᱨᱟᱹ ᱞᱟᱹᱜᱤᱫ ᱛᱮ ᱵᱚᱞᱮ ᱯᱟᱲᱦᱟᱣ ᱟᱠᱚ, ᱢᱚᱡᱽ ᱛᱮᱜᱮ ᱞᱮᱠᱷᱟ ᱟᱠᱚ, ᱴᱷᱤᱠ ᱜᱮᱭᱟ᱾ ᱤᱥᱠᱮ ᱵᱟᱫ ᱡᱚ ᱟᱞᱮ ᱵᱟᱯ ᱫᱟ ᱠᱷᱚᱡ ᱠᱚ ᱯᱟᱸᱡᱟ ᱟᱹᱜᱩ ᱟᱠᱟᱫ, ᱢᱟᱹᱡᱷᱤ ᱛᱷᱟᱱ ᱠᱚ ᱡᱚᱛᱚᱱ ᱟᱹᱜᱩ ᱟᱠᱟᱫ, ᱚᱱᱟ ᱠᱚ ᱡᱚᱛᱚᱱ ᱠᱚ ᱩᱱᱠᱩ ᱦᱚᱸ᱾ ᱦᱮᱸ, ᱵᱚᱞᱮ ᱜᱤᱫᱽᱨᱟᱹ ᱮᱢ ᱥᱟᱹᱨᱤ ᱥᱟᱹᱦᱤ ᱥᱤᱠᱪᱷᱟ ᱮᱢ ᱞᱟᱹᱠᱛᱤ ᱠᱟᱱᱟ, ᱥᱮ ᱵᱟᱝ? ᱦᱮᱸ᱾ ᱟᱨ ᱱᱤᱭᱟᱹ ᱠᱮᱢᱮᱨᱟ ᱞᱟᱦᱟ ᱡᱤᱛᱱᱟ ᱜᱤᱫᱽᱨᱟᱹ ᱦᱮᱱᱟᱜ ᱯᱮ, ᱞᱟᱹᱭ ᱟᱯᱮ ᱠᱟᱱᱟ, ᱠᱮᱢᱮᱨᱟ ᱞᱟᱦᱟ ᱟᱞᱚᱯᱮ ᱵᱚᱛᱚᱨᱚᱜᱼᱟ, ᱴᱷᱤᱠ ᱜᱮᱭᱟ? ᱥᱟᱱᱛᱤ ᱫᱤᱢᱟᱜᱽ ᱛᱮ ᱜᱟᱞᱢᱟᱨᱟᱣ ᱯᱮ᱾ ᱟᱨ ᱱᱩᱠᱩ ᱡᱚ, ᱱᱩᱠᱩ ᱵᱷᱚᱵᱤᱥ ᱠᱟᱱᱟ ᱠᱚ, ᱱᱩᱠᱩ ᱠᱟᱹᱴᱤᱡ ᱩᱢᱮᱨ ᱠᱚ, ᱱᱩᱠᱩ ᱜᱤᱫᱽᱨᱟᱹ ᱵᱷᱚᱵᱤᱥ ᱠᱟᱱᱟ ᱠᱚ᱾ ᱟᱜᱟᱨ ᱱᱩᱠᱩ ᱜᱮ ᱥᱟᱹᱦᱤ ᱜᱮᱭᱟᱱ ᱵᱟᱢ ᱮᱢᱟᱭ ᱠᱷᱟᱡ, ᱛᱚ ᱟᱜᱮ ᱥᱚᱢᱟᱡᱽ ᱪᱮᱠᱟ ᱜᱮ ᱵᱟᱲᱦᱟᱣᱟ? ᱦᱮᱸ, ᱮᱱᱛᱮ᱾ ᱪᱮᱫ ᱧᱩᱛᱩᱢ ᱠᱟᱱ ᱛᱟᱢᱟ ᱵᱟᱹᱵᱩ? ᱯᱚᱝᱠᱚᱡᱽ ᱥᱚᱨᱮᱱ᱾ ᱯᱚᱝᱠᱚᱡᱽ ᱥᱚᱨᱮᱱ᱾ ᱟᱪᱪᱷᱟ, ᱛᱤᱱᱟᱹᱜ ᱮᱢ ᱯᱟᱲᱦᱟᱜ ᱠᱟᱱᱟ? 8 ᱨᱮ᱾ 8 ᱨᱮ᱾ ᱪᱚᱞᱚ ᱴᱷᱤᱠ ᱜᱮᱭᱟ᱾ ᱛᱚᱵᱮ ᱥᱚᱢᱟᱡᱽ ᱞᱟᱹᱜᱤᱫ ᱛᱮ ᱟᱜᱮ ᱪᱮᱫ ᱮᱢ ᱜᱩᱱᱟᱹᱱ ᱟᱠᱟᱫᱟ? ᱜᱩᱱᱟᱹᱱ ᱫᱟᱲᱮᱭᱟᱜ ᱠᱟᱱᱟ ᱥᱮ ᱵᱟᱝ? ᱜᱩᱱᱟᱹᱱ ᱫᱟᱲᱮᱭᱟᱜ ᱠᱟᱱ ᱜᱤᱭᱟᱹᱧ, ᱥᱚᱢᱟᱡᱽ ᱨᱮ ᱞᱟᱦᱟᱨᱮ ᱯᱟᱲᱦᱟᱣ ᱦᱩᱭᱩᱜᱼᱟ, ᱯᱷᱤᱨ ᱥᱛᱷᱤᱛᱤ ᱢᱚᱡᱽ ᱜᱮ ᱪᱟᱞᱟᱜ ᱠᱟᱱᱟ᱾ ᱟᱹᱰᱤ ᱵᱟᱹᱲᱤᱡ ᱠᱟᱛᱷᱟ, ᱞᱟᱦᱟᱨᱮ ᱢᱮᱱ ᱠᱮᱫᱟ ᱵᱚᱞᱮ ᱯᱟᱲᱦᱟᱣ ᱦᱩᱭᱩᱜᱼᱟ, ᱤᱥᱠᱮ ᱵᱟᱫ ᱜᱩᱱᱟᱹᱱᱚᱜᱼᱟ᱾ ᱦᱳᱭ, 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 ᱦᱳᱭ᱾ ᱦᱮᱸ᱾ ᱮᱱᱫᱟ ᱵᱚᱭᱦᱟ, ᱱᱤᱛᱚᱜ ᱤᱧ ᱢᱮᱱᱫᱟ, ᱠᱩᱲᱤ ᱯᱤᱪᱷᱮ ᱵᱟᱫ ᱦᱚᱸᱢ ᱯᱟᱲᱟᱣᱟ? ᱵᱟᱝ, ᱵᱟᱝ, ᱠᱩᱲᱤ ᱯᱤᱪᱷᱮ ᱨᱮ ᱮᱭ, ᱪᱮᱫ ᱮᱢ ᱯᱟᱲᱟᱣᱟ ᱭᱟᱨ? ᱵᱟᱝ, ᱵᱟᱝ᱾ ᱵᱤᱡᱽᱱᱮᱥ ᱠᱟᱱᱟ ᱢᱟ᱾ ᱵᱤᱡᱽᱱᱮᱥ ᱦᱚᱸ ᱵᱤᱡᱽᱱᱮᱥ ᱢᱮᱞᱟ ᱴᱷᱮᱞᱟ ᱠᱚ ᱪᱟᱞᱟᱜ ᱠᱟᱱᱟ? ᱪᱟᱞᱟᱜ ᱠᱟᱱ ᱜᱮᱭᱟ᱾ ᱵᱤᱡᱽᱱᱮᱥ ᱦᱚᱸ ᱪᱮᱫ ᱠᱟᱱᱟ ᱚᱱᱟ ᱫᱚ? ᱵᱤᱡᱽᱱᱮᱥ ᱠᱟᱱ ᱜᱮᱭᱟ ᱚᱱᱟ ᱦᱚᱸ᱾ ᱦᱳᱭ᱾ ᱱᱤᱛᱚᱜ ᱥᱟᱯᱱᱤ ᱨᱮ ᱦᱩᱭᱩᱜᱼᱟ᱾ ᱦᱮᱸ᱾ ᱚᱱᱟ ᱦᱚᱸ ᱪᱟᱞᱟᱜ ᱟᱠᱚ᱾ ᱦᱮᱸ, ᱥᱟᱹᱦᱤ ᱠᱟᱱ ᱜᱮᱭᱟ᱾ ᱦᱳᱭ᱾ ᱟᱢ ᱤᱧ ᱜᱮᱢ ᱪᱟᱞᱟᱜᱼᱟ? ᱦᱮᱸ, ᱛᱮ ᱟᱢ ᱤᱧ ᱡᱚᱛᱚ ᱦᱚᱲ ᱜᱮ᱾ ᱟᱪᱪᱷᱟ, ᱢᱮᱞᱟ ᱨᱮ ᱡᱟᱦᱟᱱᱟᱜ ᱡᱚ ᱪᱟᱞᱟᱜ ᱠᱟᱱᱟ ᱠᱚ, ᱱᱤᱭᱟᱹ ᱥᱟᱹᱦᱤ ᱥᱚᱢᱟᱡᱽ ᱞᱟᱹᱜᱤᱫ ᱥᱟᱹᱦᱤ ᱠᱟᱹᱢᱤ ᱠᱟᱱᱟ? ᱥᱟᱹᱦᱤ ᱠᱟᱹᱢᱤ ᱠᱟᱱᱟ᱾ ᱥᱟᱹᱦᱤ ᱠᱟᱹᱢᱤ ᱠᱟᱱᱟ? ᱥᱟᱹᱦᱤ ᱠᱟᱹᱢᱤ ᱠᱟᱱᱟ᱾ ᱚ, ᱵᱟᱭ ᱜᱤᱫᱽᱨᱟᱹ ᱜᱮᱭᱟ, ᱵᱟᱭ ᱨᱚᱲ ᱫᱟᱲᱮᱭᱟᱜ ᱠᱟᱱᱟ᱾ ᱤᱥᱞᱤᱭᱮ ᱢᱮᱱᱫᱟ ᱥᱟᱹᱦᱤ ᱠᱟᱹᱢᱤ ᱞᱮᱠᱷᱟᱭ ᱩᱱᱤ ᱫᱚ᱾ ᱟᱪᱪᱷᱟ ᱜᱚᱢᱠᱮ, ᱟᱪᱪᱷᱟ, ᱩᱱᱤ ᱱᱟᱥᱮ ᱥᱚᱢᱚᱡᱽᱫᱟᱨ ᱞᱮᱠᱟᱭ ᱧᱟᱢ ᱫᱟ ᱤᱫᱤᱭᱟ᱾ ᱥᱮᱧ ᱠᱩᱞᱤ ᱫᱮᱭᱟ, ᱡᱚ ᱢᱮᱞᱟ ᱦᱩᱭᱩᱜ ᱠᱟᱱ ᱥᱟᱯᱱᱤ ᱨᱮ ᱚᱸᱰᱮ, ᱦᱮᱸ᱾ ᱵᱚᱞᱮ ᱱᱤᱭᱟᱹ ᱥᱟᱹᱦᱤ ᱦᱩᱭᱩᱜ ᱠᱟᱱᱟ ᱥᱮ ᱜᱟᱞᱟᱛ ᱦᱩᱭᱩᱜ ᱠᱟᱱᱟ, ᱱᱤᱭᱟᱹ ᱨᱟᱭ ᱞᱟᱹᱭ ᱢᱮᱥᱮ᱾ ᱢᱮᱞᱟ ᱫᱚ ᱱᱤᱭᱟᱹ ᱫᱚ ᱢᱤᱫ ᱦᱤᱥᱟᱹᱵ ᱫᱚ ᱤᱧ ᱫᱚ ᱜᱟᱞᱟᱛ ᱜᱤᱧ ᱢᱮᱛᱟᱜ ᱠᱟᱱᱟ᱾ ᱜᱟᱞᱟᱛ ᱜᱮ? ᱪᱮᱠᱟᱛᱮ ᱜᱟᱞᱟᱛ ᱜᱮ? ᱜᱟᱞᱟᱛ ᱜᱮ ᱤᱥᱞᱤᱭᱮ ᱵᱚᱞᱮ ᱢᱮᱞᱟ ᱪᱟᱞᱟᱣ ᱠᱟᱛᱮ ᱱᱚᱝᱠᱟ ᱦᱟᱱᱛᱮ ᱱᱟᱛᱮ ᱟᱨ ᱟᱹᱰᱤ ᱟᱸᱴ ᱜᱷᱚᱴᱱᱟ ᱠᱚ ᱜᱷᱚᱴᱟᱜ ᱠᱟᱱᱟ᱾ ᱦᱮᱸ᱾ ᱧᱮᱞ ᱫᱟᱵᱚᱱ᱾ ᱪᱮᱠᱟ? ᱦᱮᱸ᱾ ᱟᱨ ᱦᱚᱲ ᱠᱚᱲᱟ ᱦᱚᱸ ᱥᱮ ᱦᱚᱲ ᱠᱚᱲᱟ ᱢᱟ ᱴᱷᱤᱠ ᱜᱮ ᱪᱟᱞᱟᱜ ᱠᱟᱱᱟ ᱠᱚ, ᱟᱨ ᱥᱮ ᱦᱚᱲ ᱠᱩᱲᱤ ᱦᱚᱸ ᱪᱟᱞᱟᱣ ᱠᱟᱛᱮ ᱢᱮᱞᱟ ᱨᱮ ᱦᱟᱱᱛᱮ ᱱᱟᱛᱮ ᱟᱨ ᱫᱤᱠᱩ ᱠᱚᱲᱟ ᱠᱚ ᱨᱚᱲ ᱞᱟᱸᱫᱟᱣ ᱠᱟᱱᱟ, ᱚᱱᱟ ᱦᱚᱸ ᱵᱟᱹᱲᱤᱡ ᱠᱚ ᱞᱟᱸᱫᱟ ᱵᱟᱲᱟ ᱠᱚ ᱠᱟᱱᱟ ᱩᱱᱠᱩ ᱦᱚᱸ᱾ ᱦᱮᱸ᱾ ᱞᱮᱠᱤᱱ ᱟᱵᱚ ᱦᱚᱲ ᱠᱚᱲᱟ ᱫᱚ ᱛᱟᱭᱚᱢ ᱨᱮᱵᱚ ᱛᱟᱦᱮᱱ ᱠᱟᱱᱟ, ᱯᱟᱸᱡᱟ ᱵᱟᱲᱟᱭᱮᱫ ᱠᱚᱣᱟ ᱵᱚᱱ, ᱞᱮᱠᱤᱱ ᱟᱵᱚ ᱠᱚ ᱵᱟᱠᱚ ᱨᱚᱲ ᱟᱵᱚᱱ ᱠᱟᱱᱟ᱾ ᱱᱤᱭᱟᱹ ᱦᱚᱸ ᱟᱹᱰᱤ ᱫᱤᱠᱠᱟᱛ ᱤᱧ ᱟᱹᱭᱠᱟᱹᱣ ᱮᱫᱟ᱾ ᱦᱮᱸ᱾ ᱥᱮ ᱟᱨᱦᱚᱸ ᱥᱮ, ᱦᱮᱸ, ᱟᱨ ᱚᱱᱠᱟ ᱜᱟᱹᱞᱛᱤ, ᱦᱳᱭ, ᱟᱨ ᱥᱟᱱᱛᱤ ᱧᱚᱜ, ᱥᱟᱱᱛᱤ ᱧᱚᱜ ᱛᱮ᱾ ᱦᱳᱭ, ᱟᱨ ᱠᱚ ᱵᱟᱹᱲᱤᱡ ᱮᱫ ᱛᱟᱵᱚᱱᱟ, ᱟᱨ ᱠᱩᱲᱤ ᱜᱤᱫᱽᱨᱟᱹ ᱦᱚᱸ, ᱟᱨ ᱥᱚᱢᱟᱡᱽ ᱠᱚ ᱠᱟᱬᱜᱚᱭᱮᱫ ᱛᱟᱵᱚᱱᱟ ᱟᱹᱰᱤ ᱞᱟᱦᱟ᱾ ᱦᱚᱸ, ᱟᱫᱚ ᱦᱟᱯᱮ, ᱦᱟᱯᱮ, ᱚᱱᱟ ᱴᱩᱠᱟᱣ ᱢᱮᱭᱟ᱾ ᱟᱢ ᱤᱧ ᱪᱚ ᱦᱚᱥᱞᱟ ᱮᱢᱟᱭ ᱠᱟᱱ᱾ ᱦᱚᱥᱞᱟ ᱫᱚ ᱵᱟᱵᱚ ᱮᱢᱟᱣ ᱠᱟᱱᱟ, ᱤᱥᱞᱤᱭᱮ ᱥᱮ ᱟᱵᱚ ᱢᱟ ᱦᱮᱱᱟᱜ ᱵᱚᱱ ᱚᱱᱠᱟ ᱜᱮ, ᱴᱷᱤᱠ ᱜᱮᱭᱟ ᱵᱚᱱ ᱚᱱᱠᱟ ᱜᱮ᱾ ᱟᱠᱚ ᱛᱮᱜᱮ ᱩᱱᱠᱩ ᱥᱮ ᱟᱵᱚ ᱯᱟᱧᱡᱟᱵᱽ ᱫᱤᱞᱞᱤ ᱠᱷᱟᱴᱟᱜ ᱵᱚ ᱪᱟᱞᱟᱜ ᱠᱟᱱᱟ, ᱥᱮ ᱵᱟᱝ? ᱱᱤᱭᱟᱹ ᱦᱚᱸ ᱠᱟᱛᱷᱟ ᱠᱟᱱᱟ᱾ ᱦᱮᱸ᱾ ᱟᱫᱚ ᱱᱩᱠᱩ ᱟᱠᱚ ᱛᱮᱜᱮ ᱱᱚᱰᱮ ᱠᱚ, ᱟᱢ ᱫᱚ ᱢᱚᱡᱽ ᱜᱮ ᱨᱚᱲ ᱞᱟᱸᱫᱟ ᱢᱟᱭ ᱚᱲᱟᱜ ᱨᱮ, ᱟᱨ ᱚᱱᱟ ᱪᱷᱚᱲᱚ, ᱦᱮᱸ᱾ ᱩᱱᱠᱩ ᱫᱚ ᱵᱟᱹᱲᱤᱡ ᱫᱚ ᱵᱟᱹᱱᱩᱜᱼᱟ, ᱵᱟᱹᱲᱤᱡ ᱫᱚ ᱟᱢ ᱤᱧ ᱠᱟᱱᱟᱢ᱾ ᱦᱮᱸ᱾ ᱪᱮᱫᱟᱜ ᱟᱢ ᱚᱸᱰᱮ ᱢᱮᱞᱟᱭ ᱫᱟᱠᱚ, ᱟᱨ ᱚᱸᱰᱮᱱ ᱠᱚ ᱥᱟᱯᱱᱤ ᱨᱮᱱ ᱟᱛᱳ ᱨᱮ ᱡᱮ ᱠᱚ ᱢᱮᱞᱟ ᱦᱚᱪᱚᱭᱮᱫᱟ, ᱦᱮᱸ᱾ ᱩᱱᱠᱩ ᱥᱟᱹᱦᱤ ᱠᱚ ᱠᱟᱹᱢᱤᱭᱮᱫᱟ ᱥᱮ ᱜᱟᱞᱟᱛ? ᱠᱚ ᱢᱮᱞᱟ ᱦᱚᱪᱚ ᱠᱚ ᱦᱚᱲ ᱦᱚᱸ ᱡᱮᱥᱮ ᱠᱤ ᱜᱟᱞᱟᱛ ᱜᱮᱭᱟ ᱢᱤᱫ ᱦᱤᱥᱟᱹᱵ ᱛᱮᱫᱚ᱾ ᱜᱟᱞᱟᱛ ᱜᱮᱭᱟ? ᱦᱮᱸ, ᱜᱟᱞᱟᱛ ᱦᱚᱸ᱾ ᱟᱨ ᱪᱮᱠᱟᱛᱮ ᱥᱮ ᱜᱟᱞᱟᱛ ᱮᱢ ᱢᱮᱱ ᱠᱮᱭᱟ? ᱧᱤᱫᱟᱹ ᱠᱚ ᱢᱮᱞᱟᱭᱮᱫᱟ ᱥᱮ ᱤᱥᱞᱤᱭᱮ, ᱧᱤᱫᱟᱹ ᱠᱚ ᱢᱮᱞᱟᱭᱮᱫ ᱠᱟᱱ ᱛᱮ ᱜᱟᱞᱟᱛ ᱜᱮᱭᱟ᱾ ᱫᱤᱱ ᱨᱮ ᱢᱮᱞᱟ ᱢᱮ, ᱢᱮᱞᱟ ᱯᱟᱛᱟ ᱥᱮᱛᱟᱜ ᱨᱮ 10 ᱵᱟᱡᱮ ᱥᱴᱟᱨᱴ ᱢᱮ, ᱦᱟᱱᱛᱮ ᱥᱟᱢ 6 ᱵᱟᱡᱮ ᱟᱢ ᱢᱚᱠᱚᱧ ᱢᱮ ᱢᱮᱞᱟ᱾ ᱦᱳᱭ᱾ ᱚᱱᱟ ᱟᱨ ᱢᱮᱞᱟ ᱛᱮᱫᱚ ᱥᱚᱢᱟᱡᱽ ᱫᱚ ᱵᱟᱭ ᱵᱮᱠᱟᱥᱟ᱾ ᱦᱮᱸ᱾ ᱵᱮᱠᱟᱥᱟᱭ? ᱥᱚᱢᱟᱡᱽ ᱫᱚ ᱢᱮᱞᱟ ᱫᱚ ᱵᱟᱝ ᱵᱮᱠᱟᱥᱚᱜ ᱠᱟᱱᱟ᱾ ᱪᱟᱞᱟᱣ ᱠᱟᱛᱮ ᱡᱟᱦᱟᱸ ᱛᱤᱱᱟᱹᱜ ᱯᱚᱭᱥᱟ ᱠᱚᱢ ᱠᱷᱚᱨᱪᱟ ᱜᱤᱰᱤ ᱦᱚᱴᱚ ᱠᱟᱜᱼᱟ, ᱚᱱᱟ ᱠᱷᱚᱨᱪᱟ ᱠᱟᱛᱮ ᱟᱢ ᱦᱤᱡᱩᱜ ᱟᱢ᱾ ᱦᱮᱸ, ᱵᱚᱞᱮ ᱤᱧ ᱫᱚ ᱱᱤᱭᱟᱹ ANN news ᱛᱚᱨᱚᱯ ᱠᱷᱚᱱ ᱟᱯᱮ ᱤᱧ ᱴᱷᱮᱱ ᱥᱟᱢᱡᱷᱟᱣ ᱞᱮᱠᱟᱛᱤᱧ ᱠᱟᱹᱢᱤ ᱠᱟᱱᱟ᱾ ᱦᱮᱸ᱾ ᱟᱨ ᱤᱧ ᱟᱯᱮᱧ ᱥᱟᱨᱦᱟᱣ ᱯᱮᱭᱟ, ᱡᱮ ᱢᱟᱹᱡᱷᱤ ᱛᱷᱟᱱ ᱯᱮ ᱡᱚᱛᱚᱱ ᱫᱚᱦᱚ ᱠᱟᱫᱟ, ᱤᱧ ᱥᱟᱨᱦᱟᱣ ᱯᱮᱭᱟ᱾ ᱟᱨ ᱫᱚᱥᱨᱟ, ᱡᱮ ᱱᱚᱰᱮᱱᱟᱜ ᱭᱩᱣᱟᱠ ᱯᱮ, ᱡᱮ ᱦᱮᱱᱟᱜ ᱠᱚ ᱢᱟᱹᱡᱷᱤ ᱵᱟᱵᱟ ᱛᱟᱠᱚ ᱦᱮᱱᱟᱜ ᱠᱚᱣᱟ, ᱭᱩᱣᱟᱠ, ᱟᱨ ᱱᱤᱭᱟᱹ ᱟᱹᱰᱤ ᱥᱟᱨᱦᱟᱣ᱾ ᱪᱮᱫᱟᱜ ᱟᱨ ᱠᱚ ᱟᱛᱳ ᱨᱮᱧ ᱧᱮᱞᱮᱫ ᱠᱚᱣᱟ ᱢᱟᱹᱡᱷᱤ ᱵᱟᱵᱟ ᱠᱟᱱ ᱧᱩ ᱵᱷᱩᱛ ᱠᱚᱜᱼᱟ ᱠᱚ, ᱟᱨ ᱵᱟᱠᱚ ᱢᱮᱱᱟ ᱢᱟᱹᱡᱷᱤ ᱛᱷᱟᱱ ᱭᱟ ᱡᱟᱦᱮᱨ ᱛᱷᱟᱱ, ᱱᱤᱭᱟᱹ ᱫᱚᱠᱚ ᱦᱤᱲᱤᱧ ᱥᱟᱹᱨᱤ ᱠᱟᱜᱼᱟ᱾ ᱢᱤᱫᱴᱮᱡ ᱠᱟᱛᱷᱟᱧ ᱞᱟᱹᱭ, ᱤᱧ ᱥᱟᱰᱮᱧ ᱢᱮᱱᱫᱟ ᱵᱚᱞᱮ, ᱪᱤᱠᱟᱹ, ᱟᱨ ᱤᱧᱟᱹᱜ ᱧᱩᱛᱩᱢ ᱵᱟᱹᱧ ᱞᱟᱹᱭ ᱞᱟᱦᱟ ᱨᱮᱢᱟ᱾ ᱟᱢ ᱠᱚᱥᱪᱮᱱ ᱫᱤᱧᱟ, ᱧᱩᱛᱩᱢ ᱵᱟᱢ ᱠᱩᱞᱤ ᱞᱤᱫᱤᱧᱟ᱾ ᱟᱪᱪᱷᱟ, ᱧᱩᱛᱩᱢ ᱞᱟᱹᱭ ᱢᱮ᱾ ᱦᱳᱭ, ᱤᱧᱟᱹᱜ ᱫᱚ ᱨᱚᱢᱮᱥ ᱴᱩᱰᱩ ᱦᱩᱭᱩᱜ ᱠᱟᱱᱟ, ᱤᱧ ᱠᱟᱢᱞᱟ ᱴᱚᱞᱟ, ᱪᱟᱱᱱᱟᱣᱟᱲᱤ ᱠᱟᱢᱞᱟ ᱴᱚᱞᱟ ᱠᱷᱚᱱ ᱤᱧ ᱨᱚᱲ ᱮᱫᱟ᱾ ᱚ, ᱴᱷᱤᱠ, ᱟᱨ ᱛᱷᱟᱱ, ᱯᱳᱥᱴ ᱵᱟᱵᱱᱤ᱾ ᱟᱪᱪᱷᱟ, ᱴᱷᱤᱠ, ᱟᱹᱰᱤ ᱵᱷᱟᱹᱜᱤ᱾ ᱛᱷᱟᱱᱟ ᱰᱚᱜᱚᱨᱣᱟ, ᱚᱱᱩᱢᱚᱱᱰᱚᱞ ᱵᱟᱭᱥᱤ, ᱟᱨ ᱡᱮᱞᱟ ᱯᱩᱨᱱᱤᱭᱟ, ᱨᱟᱡᱽ ᱵᱤᱦᱟᱨ, ᱫᱮᱥ ᱵᱷᱟᱨᱚᱛ ᱠᱷᱚᱡ ᱤᱧ ᱨᱚᱲᱮᱫ ᱠᱟᱱᱟ᱾ ᱟᱨ ᱤᱧ ᱯᱟᱲᱦᱟᱣ ᱠᱟᱱᱟ ᱱᱚᱰᱮ ᱥᱮᱜᱮ ᱜᱚᱜᱚᱨ ᱥᱠᱩᱞ ᱠᱷᱚᱡ᱾ ᱦᱮᱸ᱾ ᱟᱥᱛᱤᱨ ᱛᱮ, ᱟᱥᱛᱤᱨ ᱛᱮ, ᱟᱥᱛᱤᱨ ᱨᱚᱲ ᱢᱮ᱾ ᱩᱪᱪ ᱥᱛᱚᱨ ᱯᱟᱲᱦᱟᱣ ᱠᱟᱛᱮ ᱟᱨ ᱥᱮ ᱵᱟᱹᱲᱦᱤᱭᱟᱹ ᱤᱧ ᱥᱤᱠᱪᱷᱟ ᱜᱮᱭᱟᱱ ᱦᱟᱥᱤᱞ ᱠᱟᱛᱮ ᱱᱚᱰᱮ 8ᱢᱤ ᱠᱞᱟᱥ ᱯᱟᱥ ᱠᱟᱛᱮ ᱤᱥᱠᱮ ᱵᱟᱫ ᱤᱧ ᱚᱞ ᱦᱚᱪᱚ ᱠᱮᱫᱟ ᱦᱟᱸᱰᱮ ᱤᱭᱟᱹ ᱨᱮ, ᱟᱪᱪᱷᱟ, ᱩᱱᱟᱹᱜ ᱴᱷᱤᱠ ᱜᱮᱭᱟ, ᱟᱢ ᱯᱟᱲᱦᱟᱣ ᱠᱟᱱ ᱜᱮᱭᱟ, ᱟᱹᱰᱤ ᱵᱟᱹᱲᱤᱡ ᱠᱟᱛᱷᱟ᱾ ᱥᱚᱢᱟᱡᱽ ᱞᱟᱹᱜᱤᱫ ᱛᱮ ᱪᱮᱫ ᱵᱚᱞᱮᱢ ᱫᱚᱦᱚᱭᱮᱫᱟ, ᱵᱚᱞᱮ ᱛᱤᱱᱟᱹᱜ ᱨᱮᱸᱜᱮᱡ ᱦᱮᱱᱟᱜ ᱛᱟᱢᱟ ᱥᱚᱢᱟᱡᱽ ᱵᱟᱨᱮᱛᱮ? ᱥᱚᱢᱟᱡᱽ ᱟᱹᱰᱤ ᱨᱮᱸᱜᱮᱡ ᱦᱮᱱᱟᱜ ᱛᱤᱧᱟᱹ, ᱪᱮᱫᱟᱜ ᱥᱮ ᱤᱧ ᱥᱚᱢᱟᱡᱽ ᱦᱚᱲᱤᱧ ᱧᱮᱞᱮᱫ ᱠᱚᱣᱟ ᱱᱚᱝᱠᱟ ᱵᱚᱞᱮ, ᱟᱨ ᱦᱟᱺᱰᱤ ᱯᱟᱹᱣᱨᱟᱹ ᱠᱚ ᱧᱩᱭᱮᱫᱟ, ᱟᱨ ᱥᱮ ᱦᱟᱺᱰᱤ ᱯᱟᱹᱣᱨᱟᱹ ᱧᱩ ᱠᱟᱛᱮ ᱦᱚᱸ ᱚᱱᱮ ᱡᱮ ᱠᱤ ᱟᱨ ᱦᱟᱱᱛᱮ ᱱᱟᱛᱮ ᱤᱭᱟᱹ ᱠᱟᱱᱟ ᱛᱚ, ᱦᱚᱲ ᱥᱛᱷᱤᱛᱤ ᱵᱟᱹᱲᱤᱡᱚᱜ ᱠᱟᱱᱟ ᱦᱟᱺᱰᱤ ᱯᱟᱹᱣᱨᱟᱹ ᱧᱩ ᱠᱟᱛᱮ, ᱟᱹᱰᱤ ᱡᱩᱫᱟᱹ᱾ ᱟᱨ ᱱᱤᱭᱟᱹ ᱫᱟᱭᱟ ᱥᱚᱢᱟᱡᱽ ᱧᱮᱞᱛᱮ ᱤᱧ ᱦᱚᱸᱧ ᱢᱮᱱᱫᱟ ᱦᱟᱺᱰᱤ ᱯᱟᱹᱣᱨᱟᱹ ᱦᱚᱸ ᱵᱚᱱᱫᱚᱜ ᱦᱳᱱᱟ ᱪᱟᱦᱤᱭᱮ, ᱱᱤᱭᱟᱹ ᱦᱚᱸᱧ ᱢᱮᱱᱮᱫ ᱠᱟᱱ ᱜᱮᱭᱟ᱾ ᱵᱚᱞᱮ ᱦᱟᱺᱰᱤ ᱥᱮ ᱥᱚᱢᱟᱡᱽ ᱞᱟᱹᱜᱤᱫ ᱡᱚ ᱤᱭᱟᱹ ᱠᱟᱱᱟ, ᱚᱱᱟ ᱫᱚ ᱥᱮ ᱠᱟᱢ ᱠᱟᱛᱮ ᱡᱚ ᱠᱟᱢ ᱠᱟᱡᱽ ᱠᱟᱱᱟ᱾ ᱦᱮᱸ, ᱥᱟᱹᱦᱤ ᱠᱟᱛᱷᱟᱭ ᱢᱮᱱ ᱠᱮᱫᱟ, ᱦᱟᱺᱰᱤ ᱯᱟᱹᱣᱨᱟᱹ ᱵᱚᱱᱫᱚᱜ ᱨᱮᱱᱟᱜ ᱡᱟᱹᱨᱩᱨᱤ ᱠᱟᱱᱟ᱾ ᱪᱮᱫᱟᱜ ᱟᱵᱚ ᱦᱚᱲ ᱟᱹᱰᱤ ᱟᱵᱚ ᱵᱚᱫᱱᱟᱢ ᱠᱟᱱᱟ ᱦᱟᱺᱰᱤ ᱯᱟᱹᱣᱨᱟᱹ ᱛᱮ, ᱥᱮ ᱵᱟᱝ? ᱫᱤᱠᱩ ᱯᱩᱥᱤ ᱠᱚ ᱵᱚᱞᱚ ᱦᱤᱡᱩᱜ ᱠᱟᱱᱟ, ᱵᱚᱞᱚᱜ ᱠᱟᱱᱟ ᱠᱚ ᱰᱟᱭᱨᱮᱠᱴ᱾ ᱩᱱᱤ ᱠᱩᱢᱵᱽᱲᱩ ᱢᱮᱱ ᱛᱮᱦᱚᱸᱭ ᱦᱤᱡᱩᱜ ᱠᱟᱱᱟ, ᱞᱮᱠᱤᱱ ᱩᱱᱤ ᱢᱮᱱᱫᱟ, "ᱮ, ᱫᱟᱨᱩ ᱯᱤᱱᱮ ᱟᱭᱟ ᱦᱮᱸ᱾" ᱠᱩᱢᱵᱽᱲᱩ ᱧᱩᱛᱩᱢ ᱛᱮ ᱦᱮᱡ ᱜᱚᱫᱚᱜ, ᱢᱟᱱᱮ ᱯᱟᱹᱣᱨᱟᱹ ᱜᱮ ᱢᱮᱱ ᱠᱮᱫᱟ, ᱵᱟᱥ, ᱵᱟᱢ ᱢᱮᱛᱟᱭᱟ ᱵᱚᱞᱮ ᱠᱩᱢᱵᱽᱲᱩ ᱠᱟᱱ ᱜᱮᱭᱟ, ᱯᱟᱹᱣᱨᱟᱹ ᱧᱩᱭ ᱦᱮᱡ ᱟᱠᱟᱱᱟ᱾ ᱤᱧ ᱫᱚ ᱟᱨ ᱯᱟᱲᱦᱟᱣ ᱫᱚ ᱡᱟᱫᱟ ᱫᱚ ᱵᱟᱹᱧ ᱯᱟᱲᱦᱟᱣᱟ, ᱤᱧ ᱫᱚ ᱵᱚᱞᱮ ᱢᱮᱴᱨᱤᱠ ᱜᱮ ᱯᱷᱟᱨᱥᱴ ᱰᱤᱵᱷᱤᱡᱚᱱ ᱛᱮᱧ ᱯᱟᱥ ᱟᱠᱟᱫᱟ᱾ ᱟᱪᱪᱷᱟ, ᱟᱹᱰᱤ ᱵᱟᱹᱲᱤᱡ ᱠᱟᱛᱷᱟ ᱜᱚᱢᱠᱮ, ᱡᱚ ᱴᱷᱤᱠ ᱜᱮᱢ ᱯᱟᱲᱦᱟᱣ ᱟᱠᱟᱱ ᱜᱮᱭᱟ᱾ ᱟᱨ ᱟᱹᱰᱤ ᱨᱟᱹᱥᱠᱟᱹ ᱦᱟᱛᱟᱣ ᱮᱱᱛᱮ ᱟᱨ ᱯᱟᱲᱦᱟᱜ ᱨᱮᱜᱮ ᱦᱤᱱᱟᱹᱧᱟ, ᱟᱨ ᱟᱜᱮ ᱥᱚᱢᱟᱡᱽ ᱵᱤᱠᱟᱥ ᱛᱟᱵᱚᱱᱟ, ᱟᱨ ᱤᱧ ᱦᱚᱸ ᱞᱟᱦᱟ ᱥᱮᱫ ᱟᱜᱮᱧ ᱥᱚᱪᱟᱣ ᱠᱟᱫᱟ, ᱟᱜᱮ ᱤᱧᱡᱤᱱᱤᱭᱟᱨ ᱤᱧ ᱛᱮᱭᱟᱨᱤᱭᱮᱫᱟ ᱱᱤᱛᱚᱜ᱾ ᱦᱮᱸ, ᱴᱷᱤᱠ, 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 ᱟᱹᱰᱤ ᱱᱟᱯᱟᱭ ᱠᱟᱛᱷᱟ ᱵᱚᱭᱦᱟ, ᱟᱹᱰᱤ ᱱᱟᱯᱟᱭ᱾ ᱡᱚ ᱟᱜᱮ ᱯᱟᱲᱦᱟᱣ ᱨᱮᱱᱟᱜ ᱮᱢ ᱠᱩᱨᱩᱢᱩᱴᱩ ᱠᱟᱫᱟ, ᱟᱹᱰᱤ ᱥᱟᱨᱦᱟᱣ᱾ ᱚᱲᱟᱜ ᱠᱷᱚᱱ ᱥᱟᱯᱳᱨᱴ ᱠᱚ ᱤᱢᱟᱹᱧ ᱠᱟᱱᱟ, ᱚᱱᱠᱟ ᱜᱮ ᱵᱟᱵᱟ ᱴᱷᱤᱠ, ᱴᱷᱤᱠ, ᱴᱷᱤᱠ᱾ ᱦᱳᱭ, ᱦᱳᱭ, ᱩᱱᱠᱩ ᱥᱟᱯᱳᱨᱴ ᱠᱚ ᱮᱢᱟᱢ ᱠᱟᱱᱟ, ᱟᱜᱮ ᱵᱟᱲᱦᱟᱜ ᱢᱮ, ᱴᱷᱤᱠ ᱜᱮᱭᱟ? ᱟᱨ ᱫᱮᱞᱟ, ᱱᱤᱝᱠᱟ ᱜᱮᱵᱚᱱ, ᱱᱤᱝᱠᱟᱧ ᱧᱮᱞ ᱦᱚᱪᱚ ᱯᱮᱭᱟ, ᱞᱮᱠᱤᱱ ᱟᱯᱮ ᱥᱟᱯᱳᱨᱴ ᱟᱹᱧ ᱯᱮ, ᱤᱧᱟᱹᱜ ᱪᱮᱱᱮᱞ ᱥᱟᱵᱥᱠᱨᱟᱭᱤᱵ ᱨᱮᱱᱟᱜ ᱠᱳᱥᱤᱥ ᱯᱮ, ᱟᱨ ᱤᱧᱟᱹᱜ ᱪᱮᱱᱮᱞ ᱵᱟᱲᱦᱟᱣ ᱨᱮᱱᱟᱜ ᱠᱳᱥᱤᱥ ᱯᱮ, ᱚᱱᱟ ᱤᱧ ᱦᱚᱸ ᱢᱤᱫᱴᱮᱱ ᱢᱚᱱᱳᱵᱚᱞ ᱵᱟᱲᱦᱟᱣ ᱛᱤᱧ ᱯᱮ, ᱟᱯᱮ ᱠᱚ ᱛᱟᱞᱟ ᱢᱚᱡᱽ ᱢᱚᱡᱽ ᱠᱟᱛᱷᱟᱧ ᱫᱚᱦᱚ ᱫᱟᱲᱮᱭᱟᱜ᱾ ᱢᱟ ᱛᱚᱵᱮ, ᱟᱨᱦᱚᱸ ᱵᱷᱤᱰᱤᱭᱳ ᱨᱮᱵᱚᱱ ᱧᱟᱯᱟᱢᱚᱜᱼᱟ᱾ ᱡᱚᱛᱚ ᱜᱮ ᱥᱟᱹᱜᱩᱱ ᱡᱚᱦᱟᱨ᱾